ᱞᱟᱜᱽ, ᱦᱟᱹᱨᱭᱟᱹᱲ ᱫᱚᱞᱟᱱ ᱫᱚᱜ, ᱦᱟᱹᱨᱭᱟᱹᱲ ᱫᱚᱞᱟᱱ ᱫᱚᱜᱚ ᱱᱟᱞᱮ ᱟᱸᱜᱤ᱾ ᱥᱮᱲ ᱯᱟᱡᱷᱮᱲ, ᱥᱮᱲ ᱯᱟᱡᱷᱮᱲᱟᱭ, ᱦᱟᱱᱮ ᱧᱮᱞᱚᱜ ᱠᱟᱱ ᱠᱚᱪᱟᱨᱮ ᱠᱩᱲᱪᱟᱹ ᱵᱮᱸᱜᱟᱲ ᱞᱟᱜᱽ ᱞᱟᱜᱽ, ᱦᱟᱹᱨᱭᱟᱹᱲ ᱫᱚᱞᱟᱱ ᱫᱚᱜᱚ, ᱦᱟᱹᱨᱭᱟᱹᱲ ᱫᱚᱞᱟᱱ ᱫᱚᱜᱚ ᱱᱟᱞᱮ ᱟᱸᱜᱤ᱾ ᱦᱮᱞᱮᱥᱟ, ᱦᱮᱞᱮᱥᱟ, ᱜᱟᱰᱟ ᱦᱟᱱᱟᱥᱟ᱾ ᱟᱨ ᱢᱤᱫᱴᱮᱱ ᱞᱟᱥᱴ ᱨᱮ ᱢᱟ, ᱢᱩᱪᱟᱹᱫ ᱨᱮ᱾ ᱟᱞᱮ ᱠᱩᱞᱦᱤ ᱛᱟᱞᱟᱛᱮ ᱪᱮᱬᱮ ᱵᱟᱹᱨᱭᱟᱹᱛ ᱠᱚ, ᱪᱮᱬᱮ ᱵᱟᱹᱨᱭᱟᱹᱛ ᱠᱚ ᱯᱟᱨᱚᱢᱚᱜ ᱠᱟᱱ᱾ ᱰᱨᱟᱢ ᱪᱮᱬᱮ ᱨᱟᱭᱵᱟᱨᱤᱡ ᱴᱚᱭᱟ ᱪᱟᱦᱟᱵ ᱵᱟᱵᱮᱬᱮ, ᱜᱮᱰᱮ ᱞᱚᱢᱛᱟᱣ ᱟᱠᱟᱱ, ᱜᱮᱰᱮ ᱞᱚᱢᱛᱟᱣ ᱟᱠᱟᱱ ᱫᱷᱤᱵᱟᱹ ᱫᱷᱟᱵᱮ᱾ ᱟᱨᱮ ᱜᱮᱰᱮ ᱞᱚᱢᱛᱟᱣ ᱟᱠᱟᱱ, ᱜᱮᱰᱮ ᱞᱚᱢᱛᱟᱣ ᱟᱠᱟᱱ ᱫᱷᱤᱵᱟᱹ ᱫᱷᱟᱵᱮ᱾ ᱟᱞᱮ ᱨᱟᱪᱟ ᱪᱤᱨᱤᱫ ᱢᱟᱪᱷᱟ, ᱜᱮᱰᱮ ᱢᱚᱪᱟ ᱪᱟᱯᱴᱷᱟ ᱢᱟᱪᱷᱟ, ᱥᱚᱜᱚᱭ, ᱥᱚᱜᱚᱭ, ᱵᱟᱲᱤ ᱥᱟᱠᱟᱢ ᱠᱷᱟᱞᱟᱜ, ᱱᱤᱛ ᱢᱟᱞᱟᱝ ᱪᱟᱞᱟᱜ, ᱥᱚᱜᱚᱭ, ᱥᱚᱜᱚᱭ᱾ ᱴᱷᱤᱠ᱾ ᱟᱢ ᱠᱷᱚᱡ ᱜᱮ ᱮᱦᱚᱵᱚᱜᱼᱟ᱾ ᱤᱧ ᱠᱷᱚᱡ ᱜᱮ?